ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱜᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱦᱩᱭᱩᱜ ᱠᱟᱱᱟ, ᱟᱯᱮ ᱛᱷᱟᱢᱵᱱᱮᱞ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱᱟ ᱡᱮ ᱟᱯᱮ 4000, ᱡᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱟᱯᱮ ᱫᱚᱨᱠᱟᱨ ᱵᱟᱝᱟ, ᱟᱯᱮ ᱢᱚᱱᱤᱴᱟᱭᱡᱮᱥᱚᱱ ᱟᱯᱮᱭᱟᱜ ᱪᱮᱱᱮᱞ ᱮᱱᱮᱵᱚᱞ ᱦᱩᱭᱩᱜᱼᱟ᱾ ᱛᱚ ᱪᱮᱫ ᱞᱮᱠᱟ ᱨᱮ ᱦᱩᱭᱩᱜᱼᱟ, ᱚᱠᱟᱨᱮ ᱦᱩᱭᱩᱜᱼᱟ? ᱛᱚ ᱫᱮᱞᱟ ᱵᱚ ᱵᱷᱤᱰᱤᱭᱳ ᱵᱚ ᱧᱮᱞᱟ ᱢᱟᱲᱟᱝ ᱥᱮᱫ᱾ ᱛᱚ ᱯᱷᱨᱮᱱᱰ, ᱟᱯᱮ ᱡᱩᱫᱤ ᱵᱷᱤᱰᱤᱭᱳ ᱵᱮᱱᱟᱣ ᱥᱟᱱᱟᱭᱮᱫ ᱯᱮᱭᱟ, ᱟᱯᱮ ᱤᱱᱠᱚᱢ ᱥᱟᱱᱟᱭᱮᱫ ᱯᱮᱭᱟ, ᱛᱚ ᱵᱷᱤᱰᱤᱭᱳ ᱨᱮ, ᱮᱱᱠᱷᱟᱱ ᱫᱚ ᱟᱯᱮ ᱱᱚᱣᱟ ᱵᱷᱤᱰᱤᱭᱳ ᱟᱹᱰᱤ ᱵᱮᱥ ᱴᱷᱤᱠ ᱧᱮᱞ ᱯᱮ, ᱛᱚ ᱮᱦᱚᱵ ᱠᱷᱚᱱᱟᱜ ᱢᱩᱪᱟᱹᱫ ᱫᱷᱟᱹᱵᱤᱡ ᱟᱞᱚ ᱯᱮ ᱥᱠᱤᱯᱟ᱾ ᱛᱚ ᱱᱚᱣᱟ ᱵᱷᱤᱰᱤᱭᱳ ᱨᱮ ᱤᱧ ᱟᱵᱚᱧ ᱞᱟᱹᱭ ᱟᱵᱚᱱᱟ, ᱟᱵᱚ ᱵᱷᱤᱰᱤᱭᱳ ᱵᱮᱱᱟᱣ ᱠᱟᱛᱮ ᱤᱱᱴᱟᱨᱱᱮᱴ ᱨᱮ ᱟᱵᱚ ᱪᱮᱫ ᱞᱮᱠᱟᱨᱮ ᱯᱩᱭᱥᱟᱹ ᱵᱚ ᱤᱱᱠᱚᱢᱟ᱾ ᱛᱚ ᱟᱵᱚ ᱧᱮᱞᱮᱜᱼᱟ ᱵᱚ ᱤᱭᱩᱴᱩᱵᱽ ᱡᱟᱹᱥᱛᱤ ᱦᱚᱲ, ᱛᱚ ᱟᱵᱚ ᱵᱚ ᱢᱮᱱᱟ ᱤᱭᱩᱴᱩᱵᱽ ᱨᱮ ᱡᱟᱦᱟᱸ ᱵᱷᱤᱰᱤᱭᱳ ᱠᱚ ᱟᱯᱞᱳᱰᱮᱜᱼᱟ, ᱟᱠᱚ ᱯᱩᱭᱥᱟᱹ ᱠᱚ ᱟᱨᱱᱤᱝᱮᱜᱼᱟ ᱟᱹᱰᱤ ᱰᱷᱮᱨ, ᱦᱚᱸ ᱤᱱᱠᱚᱢᱮᱜᱼᱟ ᱠᱚ ᱟᱹᱰᱤ ᱰᱷᱮᱨ᱾ ᱛᱚ ᱱᱚᱰᱮ ᱡᱩᱫᱤ ᱟᱵᱚ ᱤᱭᱩᱴᱩᱵᱽ ᱨᱮ ᱟᱵᱚ ᱡᱩᱫᱤ ᱵᱷᱤᱰᱤᱭᱳ ᱵᱚ ᱟᱯᱞᱳᱰᱟ, ᱟᱵᱚᱣᱟᱜ ᱵᱮᱥ ᱵᱷᱤᱰᱤᱭᱳ, ᱮᱱᱠᱷᱟᱱ ᱫᱚ ᱟᱵᱚ ᱱᱚᱰᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱫᱚᱨᱠᱟᱨᱚᱜ ᱠᱟᱱᱟ᱾ ᱛᱚ ᱵᱷᱟᱹᱭ, ᱱᱤᱱᱟᱹᱜ ᱢᱟ ᱟᱹᱰᱤ ᱥᱚᱦᱚᱡ ᱢᱟ ᱵᱟᱝ ᱠᱟᱱᱟ, ᱱᱤᱱᱟᱹᱜ ᱥᱮᱴᱮᱨ ᱢᱟ᱾ ᱱᱚᱣᱟ ᱥᱮᱴᱮᱨ ᱞᱟᱹᱜᱤᱫ ᱠᱷᱟᱱ ᱟᱵᱚ ᱢᱤᱫ ᱥᱮᱨᱢᱟ ᱵᱷᱤᱛᱨᱤ ᱨᱮ ᱱᱚᱣᱟ ᱥᱮᱴᱮᱨ ᱛᱮ ᱦᱩᱭ ᱟᱵᱚᱱᱟ᱾ ᱛᱚ ᱟᱵᱚ ᱥᱮᱴᱮᱨᱟᱵᱚ ᱵᱟᱵᱚ ᱥᱮᱴᱮᱨᱟ, ᱚᱱᱟ ᱢᱟ ᱴᱷᱤᱠ ᱢᱟ ᱵᱟᱭ ᱞᱟᱹᱭᱩᱜ ᱠᱟᱱᱟ᱾ ᱛᱚ ᱛᱟᱨᱟ ᱦᱚᱲ ᱢᱮᱱᱟᱜ ᱠᱚᱣᱟ, ᱠᱚᱢ ᱫᱤᱱ ᱵᱷᱤᱛᱨᱤ ᱨᱮᱜᱮ ᱚᱱᱟ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱟᱠᱚ ᱠᱚ ᱥᱮᱴᱮᱨ ᱫᱟᱲᱮᱭᱟᱜ ᱠᱟᱱᱟ᱾ ᱛᱚ ᱟᱵᱚ ᱡᱚᱛᱚ ᱦᱚᱲ ᱢᱟ ᱚᱱᱠᱟ ᱵᱟᱵᱚ ᱥᱮᱴᱮᱨ ᱫᱟᱲᱮᱭᱟᱜᱼᱟ᱾ ᱛᱚ ᱤᱧ ᱴᱷᱮᱱ ᱚᱱᱠᱟ ᱢᱤᱫᱴᱤᱡ ᱢᱮᱱᱟᱜᱼᱟ ᱡᱮ ᱟᱵᱚ 1000 ᱥᱟᱵᱥᱠᱨᱟᱭᱵᱟᱨ ᱵᱟᱝᱟ, ᱫᱚᱨᱠᱟᱨ ᱵᱟᱝᱟ, ᱟᱨ 4000 ᱣᱟᱪ ᱴᱟᱭᱤᱢ ᱫᱚᱨᱠᱟᱨ ᱵᱟᱝᱟ, ᱟᱵᱚᱣᱟᱜ ᱵᱷᱤᱰᱤᱭᱳ ᱮᱱᱮᱵᱚᱞᱚᱜᱼᱟ ᱢᱚᱱᱤᱴᱟᱭᱡᱮᱥᱚᱱ, ᱟᱵᱚ ᱵᱚ ᱤᱱᱠᱚᱢ ᱫᱟᱲᱮᱭᱟᱜᱼᱟ᱾ ᱛᱚ ᱪᱮᱫ ᱞᱮᱠᱟᱨᱮ ᱟᱵᱚ ᱵᱚ ᱤᱱᱠᱚᱢᱟ? ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱵᱷᱟᱹᱭ, ᱟᱹᱞᱤᱧᱟᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ, ᱤᱱᱟᱹ ᱛᱟᱭᱚᱢ ᱱᱳᱴᱤᱯᱷᱤᱠᱮᱥᱚᱱ ᱚᱱ ᱯᱮ, ᱟᱨ ᱵᱷᱤᱰᱤᱭᱳ ᱞᱟᱭᱤᱠ ᱯᱮ, ᱟᱨ ᱠᱚᱢᱮᱱᱴᱥ ᱯᱮ, ᱟᱯᱮ ᱪᱮᱫ ᱞᱮᱠᱟ ᱯᱮ ᱵᱩᱡᱷᱟᱹᱣᱮᱜᱼᱟ᱾ ᱛᱚ ᱫᱮᱞᱟ ᱵᱚ, ᱛᱮᱦᱮᱧ ᱡᱟᱦᱟᱸᱧ ᱞᱟᱹᱭ ᱟᱵᱚᱱ ᱠᱟᱱᱟ, ᱱᱚᱣᱟ ᱵᱷᱤᱰᱤᱭᱳ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮᱱ, ᱚᱠᱚᱭ ᱠᱚ ᱡᱩᱫᱤ ᱯᱮ ᱵᱟᱲᱟᱭ ᱟᱠᱟᱫ ᱠᱷᱟᱱ, ᱟᱨ ᱡᱩᱫᱤ ᱚᱠᱚᱭ ᱠᱚ ᱵᱟᱯᱮ ᱵᱟᱲᱟᱭ ᱟᱠᱟᱫ ᱠᱷᱟᱱ, ᱛᱚ ᱵᱟᱯᱮ ᱵᱟᱲᱟᱭ ᱟᱠᱟᱫ, ᱵᱮᱥ ᱴᱷᱤᱠ ᱧᱮᱞ ᱢᱟ, ᱥᱠᱤᱯ ᱟᱞᱚ ᱯᱮ ᱥᱠᱤᱯᱟ᱾ ᱥᱠᱤᱯ ᱠᱷᱟᱱ ᱯᱮ, ᱡᱟᱦᱟᱸ ᱟᱹᱞᱤᱧ ᱞᱤᱧ ᱞᱟᱹᱭ ᱟᱵᱚᱱᱟ, ᱵᱩᱡᱷᱟᱹᱣ ᱵᱚᱱᱟ, ᱚᱱᱟ ᱟᱯᱮ ᱴᱷᱤᱠ ᱥᱮ ᱵᱟᱯᱮ ᱵᱩᱡᱷᱟᱹᱣ ᱠᱮᱭᱟ᱾ ᱛᱟᱭᱚᱢ ᱫᱚᱯᱮ ᱢᱮᱱ ᱠᱮᱭᱟ, "ᱵᱟᱝᱟ, ᱥᱟᱱᱛᱟᱲᱤ ᱠᱨᱤᱭᱮᱴᱤᱵᱷᱤᱴᱤ ᱡᱟᱦᱟᱸ ᱵᱷᱤᱰᱤᱭᱳ ᱟᱯᱞᱳᱰ ᱮᱫᱟ, ᱡᱚᱛᱚ ᱯᱷᱨᱚᱰ ᱜᱮᱭᱟ, ᱡᱚᱛᱚ ᱮᱲᱮ ᱜᱮᱭᱟ᱾" ᱛᱚ ᱵᱷᱟᱹᱭ, ᱟᱯᱮ ᱵᱮᱥ ᱴᱷᱤᱠ ᱵᱷᱤᱰᱤᱭᱳ ᱧᱮᱞ ᱯᱮ ᱮᱦᱚᱵ ᱠᱷᱚᱱᱟᱜ ᱢᱩᱪᱟᱹᱫ, ᱮᱱᱠᱷᱟᱱ ᱫᱚ ᱟᱯᱮ ᱯᱮ ᱵᱟᱰᱟᱭ ᱫᱟᱲᱮᱭᱟᱜᱼᱟ ᱚᱠᱟ ᱟᱹᱞᱤᱧ ᱞᱤᱧ ᱢᱮᱱᱮᱫᱼᱟ ᱢᱮᱱᱛᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ, ᱟᱵᱚ ᱚᱠᱟᱨᱮ, ᱟᱵᱚ ᱪᱮᱫ ᱞᱮᱠᱟᱨᱮ ᱟᱵᱚᱣᱟᱜ ᱵᱷᱤᱰᱤᱭᱳ ᱵᱮᱱᱟᱣ ᱠᱟᱛᱮ ᱟᱵᱚ ᱟᱯᱞᱳᱰ ᱟᱵᱚ ᱟᱨ ᱟᱵᱚ ᱤᱱᱠᱟᱢ ᱟᱵᱚ ᱯᱩᱭᱥᱟᱹ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ᱾ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱯᱮ ᱟᱨ ᱱᱳᱴᱤᱯᱷᱤᱠᱮᱥᱚᱱ ᱚᱱ ᱨᱮᱜᱮ ᱫᱚᱦᱚ ᱠᱟᱜ ᱯᱮ᱾ ᱱᱚᱝᱠᱟ ᱜᱮ ᱟᱯᱮ ᱴᱷᱮᱱ ᱵᱮᱥ ᱵᱮᱥ ᱵᱷᱤᱰᱤᱭᱳ ᱟᱹᱜᱩ ᱠᱟᱛᱮ ᱞᱤᱧ ᱥᱮᱴᱮᱨᱚᱜᱼᱟ᱾ ᱵᱚᱭᱦᱟ, ᱫᱮᱞᱟ ᱵᱚ, ᱟᱵᱚ ᱥᱮᱱᱚᱜ ᱟᱵᱚ ᱠᱨᱳᱢ ᱵᱨᱟᱣᱡᱟᱨ᱾ ᱠᱨᱳᱢ ᱵᱨᱟᱣᱡᱟᱨ ᱟᱵᱚ ᱱᱚᱰᱮ ᱟᱵᱚ ᱳᱯᱮᱱ ᱟᱵᱚ᱾ ᱛᱚ ᱤᱱᱟᱹ ᱛᱟᱭᱚᱢ ᱟᱵᱚ ᱚᱸᱰᱮ, ᱛᱚ ᱱᱚᱰᱮ ᱟᱵᱚ ᱥᱟᱨᱪ ᱵᱟᱨ ᱨᱮ ᱥᱟᱨᱪ ᱟᱵᱚ ᱰᱮᱞᱤ ᱢᱳᱥᱚᱱ᱾ ᱛᱚ ᱤᱱᱟᱹ ᱛᱟᱭᱚᱢ ᱱᱚᱝᱠᱟ ᱦᱤᱡᱩᱜᱼᱟ, Dailymotion, the home for video that matter᱾ ᱚᱸᱰᱮ ᱟᱵᱚ ᱵᱚ ᱠᱞᱤᱠᱟ᱾ ᱛᱚ ᱱᱚᱰᱮ ᱟᱵᱚ ᱧᱮᱞ ᱢᱟ, ᱡᱚᱡᱚᱢ ᱯᱟᱦᱴᱟ ᱨᱮ ᱛᱟᱦᱮᱱ ᱠᱟᱱᱟ, ᱯᱞᱮ ᱥᱴᱳᱨ ᱨᱮᱦᱚᱸ ᱟᱵᱚ ᱱᱚᱣᱟ ᱵᱚ ᱧᱟᱢ ᱫᱟᱲᱮᱭᱟᱜᱼᱟ᱾ ᱛᱚ ᱴᱷᱤᱠ ᱜᱮᱭᱟ᱾ ᱛᱚ ᱟᱵᱚ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱵᱚ ᱵᱚ ᱧᱟᱢᱟ᱾ ᱛᱚ ᱟᱵᱚ ᱱᱚᱰᱮ ᱞᱚᱜᱤᱱ ᱨᱮᱦᱚᱸ ᱵᱚ ᱠᱞᱤᱠ ᱠᱟᱛᱮ ᱟᱵᱚ ᱥᱟᱭᱤᱱ ᱟᱯᱚᱜᱼᱟ ᱵᱚ, ᱟᱨ ᱚᱱᱮ ᱥᱟᱭᱤᱱ ᱟᱯ ᱢᱮᱱᱟᱜᱼᱟ, ᱚᱸᱰᱮ ᱵᱚ ᱠᱞᱤᱠᱟ ᱟᱨ ᱥᱟᱭᱤᱱ ᱟᱯᱚᱜᱼᱟ ᱵᱚ, ᱟᱨ ᱵᱟᱝᱠᱷᱟᱱ ᱟᱵᱚ ᱞᱟᱛᱟᱨ ᱥᱮᱫ ᱵᱚ ᱦᱤᱡᱩᱜᱼᱟ, ᱞᱟᱛᱟᱨ ᱥᱮᱫ ᱵᱚ ᱦᱤᱡᱩᱜᱼᱟ᱾ ᱛᱚ ᱱᱚᱰᱮ ᱧᱮᱞ ᱢᱟ, ᱟᱵᱚ ᱞᱟᱛᱟᱨ ᱚᱞ ᱠᱟᱱᱟ ᱵᱤᱠᱚᱢ ᱮ ᱯᱟᱨᱴᱱᱟᱨ, ᱚᱸᱰᱮ ᱵᱚ ᱠᱞᱤᱠᱟ, ᱵᱤᱠᱚᱢ ᱮ ᱯᱟᱨᱴᱱᱟᱨ᱾ ᱚᱸᱰᱮ ᱠᱞᱤᱠ ᱠᱟᱛᱮ ᱟᱵᱚ, ᱛᱚ ᱤᱱᱟᱹ ᱛᱟᱭᱚᱢ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱧᱮᱞ ᱢᱟ, ᱛᱚ ᱟᱵᱚ ᱱᱚᱰᱮ ᱜᱮᱴ ᱥᱴᱟᱨᱴ ᱨᱮᱵᱚ ᱠᱞᱤᱠᱟ ᱟᱨ ᱞᱚᱜᱤᱱ ᱠᱷᱟᱱ ᱞᱚᱜᱤᱱ ᱨᱮᱵᱚ ᱠᱞᱤᱠᱟ᱾ ᱛᱚ ᱟᱵᱚ ᱥᱴᱟᱨᱴ ᱨᱮᱜᱮ ᱵᱚ ᱠᱞᱤᱠᱟ, ᱜᱮᱴ ᱥᱴᱟᱨᱴ ᱨᱮ᱾ ᱛᱚ ᱟᱹᱞᱤᱧ ᱡᱟᱦᱟᱸ ᱞᱮᱠᱟ ᱞᱤᱧ ᱵᱮᱱᱟᱣᱮᱫᱼᱟ ᱚᱱᱠᱟ ᱜᱮ ᱟᱯᱮ ᱦᱚᱸ ᱵᱮᱱᱟᱣ ᱯᱮ᱾ ᱜᱮᱴ ᱥᱴᱟᱨᱴ ᱨᱮ ᱠᱞᱤᱠ ᱠᱮᱫ ᱛᱟᱭᱚᱢ ᱟᱵᱚ ᱟᱨ ᱢᱤᱫᱴᱤᱡ ᱯᱮᱡᱽ ᱮ ᱟᱹᱜᱩ ᱵᱚᱱᱟ᱾ ᱛᱚ ᱱᱚᱰᱮ ᱧᱮᱞ ᱢᱮ, ᱢᱮᱱᱮᱡᱽ ᱰᱤᱥᱴᱨᱤᱵᱤᱭᱩᱴᱚᱨ ᱢᱚᱱᱤᱴᱟᱭᱤᱡᱽ ᱥᱟᱯᱳᱨᱴ ᱚᱯᱷᱟᱨ, ᱚᱱᱠᱟ ᱟᱵᱚ ᱵᱚ ᱧᱟᱢᱮᱜᱼᱟ᱾ ᱛᱚ ᱱᱚᱰᱮ ᱟᱵᱚ sign up, become a partner ᱨᱮ ᱟᱵᱚ ᱥᱟᱭᱤᱱ ᱟᱯ ᱟᱵᱚ, ᱤᱢᱮᱞ ID ᱵᱚ ᱮᱢᱟ, ᱮᱸᱰᱮ ᱠᱷᱚᱱ ᱛᱮ ᱟᱵᱚ ᱱᱚᱰᱮ ᱯᱟᱥᱣᱟᱨᱰ ᱵᱚ ᱮᱢᱟ᱾ ᱛᱚ ᱱᱚᱰᱮ ᱧᱮᱞ ᱢᱟ, ᱢᱤᱱᱤᱢᱟᱢ 18ᱴᱤ ᱠᱮᱨᱮᱠᱴᱚᱨ ᱯᱟᱥᱣᱟᱨᱰ ᱟᱵᱚ ᱵᱚ ᱮᱢᱟ᱾ ᱛᱚ 1 ᱨᱮ ᱛᱟᱦᱮᱱ ᱠᱟᱱᱟ at least one letter, at least one number, at least one symbol᱾ ᱛᱚ ᱚᱱᱟ 18ᱴᱤ ᱠᱷᱚᱱᱟᱜ ᱚᱱᱟ ᱯᱮᱭᱟ ᱡᱤᱱᱤᱥ ᱛᱟᱦᱮᱱ ᱫᱚᱨᱠᱟᱨ, ᱛᱚᱵᱮ ᱮᱱᱟᱝ ᱯᱟᱥᱣᱟᱨᱰ ᱴᱷᱤᱠ ᱦᱩᱭᱩᱜᱼᱟ᱾ ᱛᱚ ᱫᱮᱞᱟ ᱵᱚ ᱟᱵᱚ ᱯᱷᱟᱴᱟᱯᱷᱟᱴ ᱯᱟᱥᱣᱟᱨᱰ ᱵᱚ ᱴᱟᱭᱤᱯᱟ᱾ ᱛᱚ ᱧᱮᱞ ᱢᱟ, ᱟᱵᱚ ᱡᱚᱛᱚ ᱨᱮᱜᱮ ᱨᱟᱭᱤᱴ ᱠᱞᱤᱠ ᱦᱩᱭᱮᱱᱟ᱾ ᱛᱚ ᱤᱱᱟᱹ ᱛᱟᱭᱚᱢ ᱟᱵᱚ ᱱᱚᱰᱮ ᱰᱮᱴ ᱚᱯᱷ ᱵᱟᱨᱛᱷ ᱟᱵᱚ ᱵᱚ ᱮᱢᱟ᱾ ᱛᱚ ᱤᱱᱟᱹ ᱛᱟᱭᱚᱢ ᱱᱤᱛᱚᱝ ᱟᱵᱚ I am not a robot ᱚᱸᱰᱮ ᱵᱚ ᱠᱞᱤᱠᱟ᱾ ᱚᱸᱰᱮ ᱠᱞᱤᱠ ᱠᱮᱫ ᱛᱟᱭᱚᱢ ᱟᱵᱚ ᱥᱟᱭᱤᱱ ᱟᱯ ᱨᱮᱵᱚ ᱠᱞᱤᱠᱟ᱾ ᱛᱚ ᱚᱱᱟ ᱦᱚᱸ ᱨᱟᱭᱤᱴ ᱮᱱᱟ᱾ ᱛᱚ ᱤᱱᱟᱹ ᱛᱟᱭᱚᱢ ᱟᱵᱚ ᱥᱟᱭᱤᱱ ᱟᱯ ᱨᱮᱵᱚ ᱠᱞᱤᱠᱟ᱾ ᱛᱚ ᱟᱹᱞᱤᱧ ᱚᱞᱨᱮᱰᱤ ᱮᱠᱟᱣᱩᱱᱴ ᱠᱨᱤᱭᱮᱴ ᱟᱠᱟᱫ ᱞᱤᱧ, ᱛᱚ ᱨᱮᱡᱤᱥᱴᱟᱨ ᱟᱠᱟᱫ ᱞᱤᱧ ᱱᱚᱣᱟ ᱤᱢᱮᱞ ID᱾ ᱛᱚ ᱟᱹᱞᱤᱧ ᱞᱚᱜᱤᱱ ᱨᱮᱞᱤᱧ ᱠᱞᱤᱠ ᱠᱟᱱᱟ᱾ ᱞᱚᱜᱤᱱ ᱨᱮ ᱠᱞᱤᱠ ᱠᱮᱫ ᱛᱟᱭᱚᱢ ᱛᱚ ᱱᱚᱝᱠᱟ ᱟᱵᱚ ᱤᱱᱴᱟᱨᱯᱷᱮᱥ ᱵᱚ ᱧᱟᱢᱟ, ᱟᱯᱜᱨᱮᱰ ᱴᱩ ᱯᱟᱨᱴᱱᱟᱨ ᱟᱹᱞᱤᱧ ᱞᱤᱧ ᱠᱞᱤᱠᱮᱜᱼᱟ᱾ ᱛᱚ ᱢᱟᱲᱟᱝᱟᱜ ᱮᱠᱟᱣᱩᱱᱴ ᱜᱮ ᱦᱤᱡᱩᱜᱼᱟ᱾ ᱛᱚ ᱱᱤᱛᱚᱝ ᱤᱢᱮᱞ ID verify ᱦᱩᱭᱮᱱᱟ, ᱟᱠᱥᱮᱯᱴ ᱴᱟᱨᱢ ᱨᱮ ᱠᱞᱤᱠᱟ᱾ ᱛᱚ ᱚᱸᱰᱮ ᱠᱞᱤᱠ ᱟᱵᱚ, ᱤᱱᱟᱹ ᱛᱟᱭᱚᱢ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱚᱰᱮ ᱧᱮᱞ ᱢᱟ, ᱠᱨᱤᱭᱮᱴ ᱮ ᱪᱮᱱᱮᱞ ᱮᱢ ᱟᱠᱟᱫᱼᱟᱭ᱾ ᱛᱚ ᱱᱚᱰᱮ ᱟᱵᱚ ᱟᱵᱚᱣᱟᱜ ᱪᱮᱱᱮᱞ ᱵᱚ ᱠᱨᱤᱭᱮᱴᱟ᱾ ᱛᱚ ᱱᱚᱰᱮ ᱟᱵᱚ ᱞᱳᱜᱳ ᱵᱚ ᱮᱢᱟ, ᱱᱚᱰᱮ ᱟᱵᱚ ᱵᱮᱱᱟᱨ ᱵᱚ ᱮᱢᱟ᱾ ᱛᱚ ᱤᱱᱟᱹ ᱛᱟᱭᱚᱢ ᱟᱵᱚ ᱱᱚᱰᱮ ᱟᱵᱚ ᱪᱮᱱᱮᱞ ᱧᱩᱛᱩᱢ ᱛᱟᱦᱮᱱ ᱠᱟᱱᱟ, ᱴᱮᱜᱽ ᱛᱟᱦᱮᱱ ᱠᱟᱱᱟ᱾ ᱤᱱᱟᱹ ᱛᱟᱭᱚᱢ ᱟᱵᱚ ᱧᱟᱢᱮᱜᱼᱟ ᱵᱚ ᱱᱚᱰᱮ ᱰᱤᱥᱠᱨᱤᱯᱥᱚᱱ, ᱚᱸᱰᱮ ᱠᱷᱚᱱ ᱛᱮ ᱪᱮᱱᱮᱞ ᱞᱤᱝᱠ ᱱᱚᱰᱮ ᱵᱚ ᱧᱟᱢᱟ᱾ ᱟᱵᱚ ᱪᱮᱱᱮᱞ ᱞᱤᱝᱠ ᱦᱚᱸ ᱟᱵᱚ ᱵᱚ ᱵᱚᱫᱚᱞ ᱨᱮᱵᱚ ᱵᱚᱫᱚᱞ ᱫᱟᱲᱮᱭᱟᱜᱼᱟ, ᱟᱨ ᱵᱟᱝᱠᱷᱟᱱ ᱚᱱᱟ ᱦᱚᱸ ᱛᱟᱦᱮᱱ ᱠᱷᱟᱱ ᱴᱷᱤᱠ ᱜᱮᱭᱟ, ᱪᱮᱫ ᱦᱚᱸ ᱵᱟᱝᱟ᱾ ᱛᱚ ᱤᱱᱟᱹ ᱛᱟᱭᱚᱢ ᱟᱵᱚ ᱱᱚᱰᱮ ᱣᱮᱵᱥᱟᱭᱤᱴ ᱟᱵᱚ ᱵᱚ ᱮᱢᱟ URL᱾ ᱤᱱᱟᱹ ᱛᱟᱭᱚᱢ ᱱᱚᱰᱮ ᱯᱤᱱᱴᱟᱨᱮᱥᱴ URL ᱟᱵᱚ ᱵᱚ ᱮᱢᱟ, ᱤᱱᱥᱴᱟᱜᱨᱟᱢ, ᱴᱩᱭᱴᱟᱨ, ᱯᱷᱮᱥᱵᱩᱠ, ᱠᱚᱱᱴᱨᱤ ᱟᱨ ᱞᱮᱝᱜᱩᱭᱮᱡᱽ ᱟᱵᱚ ᱱᱚᱰᱮ ᱥᱤᱞᱮᱠᱴ ᱠᱟᱛᱮ ᱟᱵᱚ ᱥᱮᱵᱷ ᱨᱮᱵᱚ ᱠᱞᱤᱠᱟ᱾ ᱛᱚ ᱟᱹᱞᱤᱧ ᱞᱳᱜᱳ ᱞᱤᱧ ᱮᱢᱮᱜᱼᱟ᱾ ᱛᱚ ᱞᱳᱜᱳ ᱠᱞᱤᱠ ᱟᱵᱚ, ᱚᱸᱰᱮ ᱞᱳᱜᱳ ᱡᱟᱦᱟᱸ ᱢᱮᱱᱟᱜᱼᱟ, ᱮᱸᱰᱮ ᱠᱷᱚᱱ ᱛᱮ ᱟᱵᱚ ᱟᱵᱚᱣᱟᱜ ᱞᱳᱜᱳ ᱟᱵᱚ ᱵᱚ ᱯᱟᱱᱛᱮᱭᱟ᱾ ᱛᱚ ᱟᱹᱞᱤᱧ ᱮᱢ ᱪᱟᱵᱟ ᱠᱮᱜᱼᱟ ᱞᱤᱧ ᱯᱷᱟᱴᱟᱯᱷᱟᱴ᱾ ᱛᱚ ᱰᱤᱥᱠᱨᱤᱯᱥᱚᱱ, ᱴᱮᱜᱽ ᱡᱚᱛᱚ ᱟᱹᱞᱤᱧ URL ᱡᱚᱛᱚ ᱞᱤᱧ ᱮᱢ ᱠᱮᱜᱼᱟ᱾ ᱛᱚ ᱠᱚᱱᱴᱨᱤ ᱦᱚᱸ ᱤᱱᱰᱤᱭᱟ, ᱞᱮᱝᱜᱩᱭᱮᱡᱽ ᱦᱤᱱᱫᱤ ᱠᱟᱜᱼᱟ ᱞᱤᱧ᱾ ᱛᱚ ᱡᱚᱛᱚ ᱟᱹᱞᱤᱧ ᱞᱤᱧ ᱮᱢ ᱪᱟᱵᱟ ᱠᱮᱜᱼᱟ᱾ ᱤᱱᱟᱹ ᱛᱟᱭᱚᱢ ᱟᱵᱚ ᱪᱮᱫ ᱵᱚ ᱪᱤᱠᱟᱹᱭᱟ? ᱟᱵᱚ ᱥᱮᱵᱷ ᱨᱮᱵᱚ ᱠᱞᱤᱠᱟ᱾ ᱥᱮᱵᱷ ᱨᱮ ᱠᱞᱤᱠ ᱟᱵᱚ᱾ ᱠᱞᱤᱠ ᱠᱮᱫ ᱛᱟᱭᱚᱢ ᱟᱵᱚ ᱛᱚ ᱟᱵᱚ ᱱᱚᱰᱮ ᱞᱳᱜᱳ ᱠᱚ ᱪᱮᱧᱡᱽ ᱠᱷᱟᱱ ᱵᱚ, ᱵᱮᱱᱟᱨ ᱠᱚ ᱪᱮᱧᱡᱽ ᱠᱷᱟᱱ ᱫᱚ ᱮᱰᱤᱴ ᱨᱮᱵᱚ ᱠᱞᱤᱠᱟ, ᱟᱨ ᱡᱚᱛᱚᱣᱟᱜ ᱡᱟᱦᱟᱸ ᱜᱮ ᱟᱵᱚ ᱪᱮᱧᱡᱽ ᱥᱟᱱᱟ ᱵᱚᱱᱟ ᱚᱱᱟ ᱵᱚ ᱠᱞᱤᱠ ᱫᱟᱲᱮᱭᱟᱜᱼᱟ᱾ ᱛᱚ ᱮᱸᱰᱮ ᱠᱷᱚᱱ ᱛᱮ ᱱᱚᱰᱮ ᱧᱮᱞ ᱢᱟ, ᱴᱮᱜᱽ ᱛᱟᱦᱮᱱᱟ, ᱰᱤᱥᱠᱨᱤᱯᱥᱚᱱ ᱛᱟᱦᱮᱱᱟ, ᱪᱮᱱᱮᱞ URL ᱛᱟᱦᱮᱱᱟ, ᱮᱸᱰᱮ ᱠᱷᱚᱱ ᱛᱮ ᱴᱩᱭᱴᱟᱨ, ᱯᱷᱮᱥᱵᱩᱠ ᱚᱱᱠᱟ ᱛᱟᱦᱮᱱᱟ᱾ ᱛᱚ ᱟᱹᱞᱤᱧ ᱞᱳᱜᱳ ᱱᱚᱰᱮ ᱪᱮᱧᱡᱽ ᱟᱹᱞᱤᱧ, ᱮᱰᱤᱴ ᱨᱮ ᱠᱞᱤᱠ ᱟᱹᱞᱤᱧ᱾ ᱮᱰᱤᱴ ᱨᱮ ᱠᱞᱤᱠ ᱠᱟᱛᱮ ᱟᱨᱜᱮ ᱞᱳᱜᱳ ᱴᱷᱮᱱ ᱠᱞᱤᱠ ᱦᱩᱭᱩᱜᱼᱟ᱾ ᱚᱸᱰᱮ ᱠᱞᱤᱠ ᱠᱟᱛᱮ ᱟᱹᱞᱤᱧ ᱱᱚᱰᱮ ᱞᱳᱜᱳ ᱦᱩᱰᱤᱧ ᱜᱮ ᱛᱟᱦᱮᱸ ᱠᱟᱱᱟ, ᱛᱚ ᱚᱱᱟ ᱥᱮᱬᱟ ᱦᱟᱜ ᱞᱳᱜᱳ ᱞᱤᱧ ᱮᱢᱟ᱾ ᱛᱚ ᱦᱩᱭᱮᱱ ᱛᱟᱭᱚᱢ ᱟᱵᱚ ᱱᱚᱰᱮ ᱥᱮᱵᱷ ᱨᱮ ᱟᱹᱞᱤᱧ ᱞᱤᱧ ᱠᱞᱤᱠᱮᱜᱼᱟ᱾ ᱥᱮᱵᱷ ᱨᱮ ᱠᱞᱤᱠ ᱠᱮᱫ ᱛᱟᱭᱚᱢ ᱦᱩᱭᱮᱱᱟ, ᱛᱚ ᱥᱟᱠᱥᱮᱥᱯᱷᱩᱞ ᱦᱩᱭᱮᱱᱟ᱾ ᱛᱚ ᱧᱮᱞ ᱢᱟ ᱱᱚᱰᱮ ᱯᱷᱤᱭᱩᱪᱟᱨ ᱵᱷᱤᱰᱤᱭᱳ ᱱᱚᱣᱟ ᱨᱮ ᱛᱟᱦᱮᱱ ᱠᱟᱱᱟ ᱯᱮᱭᱟ, ᱟᱨ ᱤᱭᱩᱴᱩᱵᱽ ᱨᱮᱫᱚ ᱛᱟᱦᱮᱱ ᱠᱟᱱᱟ ᱢᱤᱫᱴᱤᱡ ᱜᱮ᱾ ᱛᱚ ᱟᱵᱚ ᱱᱚᱰᱮ ᱯᱷᱤᱭᱩᱪᱟᱨ ᱵᱷᱤᱰᱤᱭᱳ ᱯᱮᱭᱟ ᱵᱚ ᱫᱚᱦᱚ ᱫᱟᱲᱮᱭᱟᱜᱼᱟ᱾ ᱛᱚ ᱧᱮᱞᱮᱫᱼᱟ ᱯᱮ, ᱛᱚ ᱱᱚᱣᱟ ᱟᱵᱚ ᱱᱚᱰᱮ ᱵᱚ ᱧᱟᱢᱮᱜᱼᱟ ᱢᱤᱰᱤᱭᱟ᱾ ᱛᱚ ᱟᱯᱞᱳᱰ ᱦᱚᱸ ᱟᱵᱚ ᱪᱮᱫ ᱞᱮᱠᱟ ᱵᱚ ᱟᱯᱞᱳᱰᱟ ᱱᱚᱣᱟ ᱵᱷᱤᱰᱤᱭᱳ ᱠᱚ ᱤᱧ ᱱᱮᱠᱥᱴ ᱵᱷᱤᱰᱤᱭᱳ ᱨᱤᱧ ᱞᱟᱹᱭ ᱟᱵᱚᱱᱟ᱾ ᱛᱚ ᱱᱚᱰᱮ ᱟᱵᱚ ᱢᱤᱰᱤᱭᱟ ᱵᱚ ᱧᱟᱢᱮᱜᱼᱟ, ᱮᱱᱟᱞᱟᱭᱤᱡᱽ ᱵᱚ ᱧᱟᱢᱮᱜᱼᱟ, ᱪᱮᱱᱮᱞ ᱵᱚ ᱧᱟᱢᱮᱜᱼᱟ᱾ ᱛᱚ ᱢᱮᱢᱵᱟᱨᱥ ᱚᱱᱟ ᱵᱚ ᱧᱟᱢᱮᱜᱼᱟ, ᱟᱨᱱᱤᱝ ᱱᱚᱰᱮ ᱧᱮᱞ ᱢᱮ ᱟᱵᱚ ᱱᱚᱰᱮ ᱱᱚᱣᱟᱭ ᱠᱷᱚᱡᱚᱜ ᱠᱟᱱᱟ ᱡᱮ ᱟᱯᱮ ᱡᱟᱦᱟᱸ ᱜᱮ ᱵᱷᱤᱰᱤᱭᱳ ᱯᱮ ᱟᱯᱞᱳᱰᱟ, ᱟᱯᱮ ᱟᱨᱱᱤᱝ ᱫᱟᱲᱮᱭᱟᱜᱼᱟ ᱯᱮ᱾ ᱛᱚ ᱤᱭᱩᱴᱩᱵᱽ ᱨᱮ ᱞᱮᱠᱟ ᱟᱯᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱫᱚ ᱱᱚᱰᱮ ᱵᱟᱭ ᱠᱷᱚᱡᱚᱜ ᱠᱟᱱᱟ᱾ ᱛᱚ ᱟᱯᱮ ᱟᱨᱟᱢ ᱥᱮ ᱱᱚᱣᱟ ᱨᱮ ᱵᱷᱤᱰᱤᱭᱳ ᱯᱮ ᱟᱯᱞᱳᱰ ᱠᱮᱫ ᱠᱷᱟᱱ ᱜᱮ ᱢᱚᱱᱤᱴᱟᱭᱡᱮᱥᱚᱱ ᱟᱯᱮᱭᱟᱜ ᱮᱱᱮᱵᱚᱞ ᱦᱩᱭᱩᱜᱼᱟ᱾ ᱛᱚ ᱟᱯᱮ ᱯᱮ ᱟᱨᱱᱤᱝ ᱫᱟᱲᱮᱭᱟᱜᱼᱟ᱾ ᱟᱣᱩᱴ ᱢᱮᱛᱷᱚᱰ, ᱛᱚ ᱱᱚᱰᱮ ᱮᱰ ᱯᱮᱢᱮᱱᱴ ᱢᱮᱛᱷᱚᱰ ᱦᱚᱸ ᱟᱵᱚ ᱱᱚᱰᱮ ᱵᱚᱱ ᱮᱢ ᱫᱟᱲᱮᱭᱟᱜᱼᱟ᱾ ᱛᱚ ᱯᱷᱨᱮᱱᱰ, ᱛᱚ ᱟᱵᱚ ᱱᱚᱰᱮ ᱧᱮᱞ ᱢᱮ, ᱤᱭᱩᱴᱩᱵᱽ ᱨᱮ ᱟᱵᱚ ᱡᱟᱦᱟᱸ ᱵᱷᱤᱰᱤᱭᱳ ᱵᱚ ᱟᱯᱞᱳᱰᱟ, ᱛᱚ ᱟᱵᱚ ᱯᱳᱭᱞᱳ ᱛᱮ ᱠᱷᱚᱡᱚᱜ ᱠᱟᱱᱟᱭ ᱟᱵᱚ 1000 ᱥᱟᱵᱥᱠᱨᱟᱭᱵᱟᱨ ᱟᱨ 4000 ᱣᱟᱪ ᱴᱟᱭᱤᱢ᱾ ᱛᱚ ᱱᱚᱣᱟ ᱨᱮᱫᱚ ᱚᱱᱠᱟ ᱫᱚ ᱵᱟᱝᱟ᱾ ᱛᱚ ᱟᱹᱞᱤᱧ ᱱᱮᱠᱥᱴ ᱵᱷᱤᱰᱤᱭᱳ ᱨᱮ ᱟᱹᱞᱤᱧ ᱟᱯᱞᱳᱰ ᱟᱵᱚ ᱪᱮᱫ ᱞᱮᱠᱟ ᱱᱚᱣᱟ ᱪᱮᱱᱮᱞ ᱨᱮ, ᱚᱱᱟ ᱤᱫᱤ ᱠᱟᱛᱮ ᱵᱷᱤᱰᱤᱭᱳ ᱞᱤᱧ ᱵᱮᱱᱟᱣᱟ᱾ ᱵᱚᱭᱦᱟ, ᱱᱚᱣᱟ ᱵᱷᱤᱰᱤᱭᱳ ᱡᱟᱦᱟᱸ ᱯᱮ ᱧᱮᱞ ᱠᱮᱜᱼᱟ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱛᱚ ᱟᱯᱮ ᱠᱚᱢᱮᱱᱴ ᱵᱚᱠᱥ ᱨᱮ ᱥᱮᱱ ᱠᱟᱛᱮ ᱠᱚᱢᱮᱱᱴᱥ ᱢᱟ᱾ ᱤᱱᱟᱹ ᱛᱟᱭᱚᱢ ᱟᱯᱮ ᱵᱷᱤᱰᱤᱭᱳ ᱞᱟᱭᱤᱠ ᱠᱟᱜ ᱢᱟ, ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱠᱟᱜ ᱢᱟ᱾ ᱛᱚ ᱟᱹᱞᱤᱧ ᱱᱮᱠᱥᱴ ᱵᱷᱤᱰᱤᱭᱳ ᱨᱮᱞᱤᱧ ᱟᱹᱜᱩᱭᱟ ᱟᱵᱚ ᱱᱚᱣᱟ ᱰᱮᱞᱤ ᱢᱳᱥᱚᱱ ᱨᱮ ᱟᱵᱚ ᱪᱮᱫ ᱞᱮᱠᱟ ᱵᱷᱤᱰᱤᱭᱳ ᱵᱚ ᱟᱯᱞᱳᱰᱟ, ᱛᱚ ᱚᱱᱟ ᱤᱫᱤ ᱠᱟᱛᱮ ᱟᱹᱞᱤᱧ ᱞᱤᱧ ᱵᱮᱱᱟᱣᱟ᱾ ᱛᱚ ᱢᱟ ᱛᱚᱵᱮ ᱡᱚᱦᱟᱨ ᱜᱮ᱾